ᱛᱚ ᱪᱚᱞᱚ ᱫᱮᱠᱷᱟᱭᱮᱫ ᱯᱮᱭᱟᱹᱧ᱾ ᱱᱚᱣᱟ ᱫᱚ ᱟᱹᱰᱤ ᱵᱷᱟᱨᱤ ᱜᱮᱭᱟ᱾ ᱢᱮᱱ ᱦᱩᱭᱩᱜ ᱠᱟᱱᱟ ᱱᱚᱣᱟ ᱪᱟᱣᱞᱮ ᱟᱨ ᱱᱚᱣᱟ ᱫᱚ ᱰᱟᱹᱞᱤ, ᱵᱟᱥ ᱱᱚᱣᱟ ᱵᱟᱨᱭᱟ ᱛᱟᱦᱮᱸ ᱫᱚᱨᱠᱟᱨ ᱚᱲᱟᱜ ᱨᱮ, ᱡᱷᱚᱛᱚ ᱚᱲᱟᱜ ᱨᱮ᱾ ᱟᱨ ᱟᱹᱰᱤ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵᱽ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱠᱮᱫ ᱞᱤᱧ᱾ ᱟᱨ ᱛᱮᱦᱮᱧ ᱫᱚ ᱮᱠᱫᱚᱢ ᱥᱮᱛᱟᱜ ᱵᱮᱲᱟ ᱠᱷᱚᱱ ᱫᱚ ᱮᱠᱫᱚᱢ ᱜᱮ ᱚᱠᱛᱚ ᱵᱟᱹᱞᱤᱧ ᱧᱟᱢ ᱟᱠᱟᱫ ᱞᱤᱧ, ᱚᱱᱟ ᱠᱷᱟᱹᱛᱤᱨ ᱛᱮ ᱛᱩᱯᱩ ᱯᱷᱟᱨᱪᱟ ᱠᱟᱛᱮ ᱱᱤᱛᱚᱜ ᱫᱚ ᱵᱮᱲᱟ ᱵᱟᱡᱟᱜ ᱠᱟᱱᱟ 11ᱴᱟ ᱜᱟᱱ᱾ ᱟᱨ ᱥᱳᱱᱟ ᱡᱚᱢ ᱵᱟᱲᱟ ᱠᱟᱛᱮ ᱠᱟᱹᱢᱤ ᱥᱮᱱ ᱦᱩᱭᱱᱟ᱾ ᱮᱠᱪᱩᱭᱮᱞᱤ ᱛᱮᱦᱮᱧ ᱥᱮᱛᱟᱜ ᱨᱮ ᱮᱛᱚ ᱞᱮᱴ ᱠᱟᱛᱮ ᱜᱮ ᱵᱮᱨᱮᱫ ᱟᱠᱟᱱᱟᱞᱤᱧ ᱵᱟᱱᱟ ᱦᱚᱲ ᱛᱮᱜᱮ, ᱟᱨ ᱡᱤᱢ ᱥᱮᱱᱚᱜ ᱥᱮᱱᱚᱜ ᱛᱮᱦᱚᱸ ᱞᱮᱴ ᱟᱠᱟᱱᱟᱞᱤᱧ᱾ ᱛᱚ ᱡᱮᱦᱮᱛᱩ ᱚᱱᱛᱮ ᱨᱮ ᱞᱮᱴ ᱮᱱᱟᱞᱤᱧ, ᱛᱚ ᱡᱤᱢ ᱠᱷᱚᱱ ᱦᱮᱡ ᱯᱚᱨᱮ ᱥᱳᱱᱟ ᱞᱟᱹᱜᱤᱫ ᱴᱤᱯᱷᱤᱱ ᱵᱮᱱᱟᱣ, ᱢᱟᱱᱮ ᱢᱤᱫᱴᱟᱝ ᱴᱤᱯᱷᱤᱱ ᱱᱤᱛᱚᱜ ᱡᱚᱢ ᱠᱟᱛᱮ ᱪᱟᱞᱟᱜ, ᱯᱷᱤᱨ ᱞᱟᱧᱪ ᱡᱮᱴᱟ ᱟᱨᱠᱤ ᱟᱡᱟᱜ ᱞᱟᱹᱜᱤᱫ, ᱚᱱᱟ ᱦᱚᱸ ᱵᱮᱱᱟᱣ ᱠᱮᱫᱤᱧ, ᱚᱱᱟ ᱦᱚᱸ ᱤᱫᱤ ᱠᱮᱜᱼᱟᱭ᱾ ᱛᱚ ᱟᱹᱰᱤ ᱜᱟᱱ ᱪᱟᱯ ᱛᱟᱦᱮᱸ ᱞᱮᱱᱟ, ᱛᱟᱨᱯᱚᱨ ᱮᱠᱴᱩ ᱚᱲᱟᱜ ᱨᱮᱱᱟᱜ ᱠᱟᱹᱢᱤ ᱠᱚ ᱛᱟᱦᱮᱸ ᱞᱮᱱᱟ, ᱛᱚ ᱚᱱᱟ ᱠᱚ ᱠᱚᱢᱯᱞᱤᱴ ᱠᱟᱛᱮ ᱮᱠᱵᱟᱨᱮ ᱛᱩᱯᱩ ᱯᱷᱟᱨᱪᱟ ᱠᱟᱛᱮ ᱛᱟᱨᱯᱚᱨᱮ ᱱᱚᱣᱟ ᱦᱮᱡ ᱠᱟᱹᱱᱟᱹᱧ ᱟᱯᱮ ᱥᱟᱶᱛᱮ ᱨᱚᱯᱚᱲ ᱞᱟᱹᱜᱤᱫ᱾ ᱟᱨ ᱦᱚᱸᱜᱼᱚᱭ ᱧᱮᱞ ᱫᱟᱲᱮᱭᱟᱜ ᱠᱟᱱᱟ ᱯᱮ ᱱᱚᱰᱮ ᱱᱚᱣᱟ ᱱᱟᱣᱟ ᱵᱮᱰᱥᱤᱴ ᱡᱮ ᱚᱠᱟ ᱟᱹᱜᱩ ᱞᱮᱜᱼᱤᱧ, ᱚᱱᱟ ᱱᱟᱣᱟ ᱵᱮᱰᱥᱤᱴ ᱟᱴᱮᱫ ᱟᱠᱟᱹᱧ᱾ ᱟᱨ ᱟᱹᱰᱤ ᱪᱚᱨᱚᱠ ᱧᱮᱞᱚᱜ ᱠᱟᱱᱟ, ᱧᱮᱞ ᱛᱟᱵᱚᱱ ᱯᱮ, ᱯᱩᱨᱟᱹ ᱠᱟᱞᱟᱨᱴᱟ ᱯᱩᱨᱟᱹ ᱯᱷᱩᱴᱟᱹᱜ ᱠᱟᱱᱟ ᱥᱮ, ᱟᱹᱰᱤ ᱪᱚᱨᱚᱠ, ᱟᱹᱰᱤ ᱪᱚᱨᱚᱠ ᱜᱮ ᱧᱮᱞᱚᱜ ᱠᱟᱱᱟ᱾ ᱛᱚ ᱫᱮᱠᱷᱤ ᱡᱩᱫᱤ ᱟᱵᱟᱨ ᱥᱮᱱᱚᱜ ᱠᱟᱹᱱᱟᱹᱧ ᱱᱟᱦᱟᱜ ᱠᱳᱞᱠᱟᱛᱟ, ᱟᱵᱟᱨ ᱵᱟᱨᱭᱟ ᱜᱟᱱ ᱟᱹᱜᱩᱭᱟᱹᱧ ᱱᱟᱦᱟᱜ᱾ ᱟᱨ ᱮᱠᱴᱩ ᱯᱨᱟᱭᱤᱥ ᱛᱟᱦᱮᱸ ᱞᱮᱱᱟ, ᱢᱮᱱᱠᱷᱟᱱ ᱡᱤᱱᱤᱥᱴᱟ ᱵᱮᱥ ᱜᱮᱭᱟ᱾ ᱮᱵᱟᱨ ᱮᱠᱷᱚᱱᱳ ᱯᱚᱨᱡᱚᱱᱛᱚ ᱵᱟᱝ ᱥᱟᱯᱷᱟ ᱠᱟᱹᱧ, ᱥᱟᱯᱷᱟ ᱞᱮᱠᱷᱟᱱ ᱛᱟᱨᱯᱚᱨ ᱵᱩᱡᱷᱟᱹᱜᱼᱟ ᱡᱮ ᱠᱟᱞᱟᱨ ᱪᱚᱴᱟᱜ ᱠᱟᱱᱟ ᱥᱮ ᱵᱟᱝᱟ᱾ ᱟᱨ ᱤᱧ ᱧᱮᱞ ᱫᱟᱲᱮᱭᱟᱜ ᱠᱟᱱᱟ ᱯᱮ ᱯᱩᱨᱟᱹ ᱮᱠᱫᱚᱢ ᱢᱟᱱᱮ ᱠᱳᱱᱳ ᱢᱮᱠᱟᱯ ᱯᱷᱮᱠᱟᱯ ᱪᱮᱫ ᱫᱚ ᱵᱟᱝᱟ, ᱠᱨᱤᱢ ᱯᱷᱨᱤᱢ ᱪᱮᱫ ᱫᱚ ᱵᱟᱝ ᱚᱡᱚᱜ ᱟᱹᱧ᱾ ᱱᱤᱛᱚᱜ ᱜᱮ ᱡᱟᱥᱴ ᱛᱩᱯᱩ ᱠᱟᱛᱮ ᱮᱠᱮᱵᱟᱨᱮ ᱦᱮᱡ ᱠᱟᱹᱱᱟᱹᱧ ᱟᱯᱮ ᱥᱟᱶᱛᱮ ᱨᱚᱯᱚᱲ ᱞᱟᱹᱜᱤᱫ᱾ ᱛᱚ ᱧᱮᱞ ᱞᱮᱭᱟ ᱯᱮ ᱟᱹᱛᱩ ᱥᱮᱱ ᱦᱩᱭ ᱞᱮᱱᱟ, ᱟᱹᱰᱤ ᱢᱚᱥᱛᱤ ᱠᱮᱜᱼᱟ ᱞᱮ, ᱵᱟᱨᱛᱷᱰᱮ ᱟᱹᱰᱤ ᱪᱚᱨᱚᱠ ᱵᱷᱟᱵᱮ ᱜᱮ ᱢᱟᱱᱟ ᱠᱮᱜᱼᱟ ᱞᱮ᱾ ᱢᱮᱱᱠᱷᱟᱱ ᱡᱟᱹᱥᱛᱤ ᱫᱤᱱ ᱵᱟᱹᱞᱤᱧ ᱛᱟᱦᱮᱸ ᱫᱟᱲᱮ ᱞᱮᱭᱟ ᱞᱤᱧ, ᱴᱟᱭᱤᱢ ᱵᱟᱝ ᱛᱟᱦᱮᱸ ᱞᱮᱱᱟ, ᱪᱷᱩᱴᱤ ᱵᱟᱝ ᱛᱟᱦᱮᱸ ᱞᱮᱱᱟ ᱮᱠᱪᱩᱭᱮᱞᱤ ᱥᱳᱱᱟ᱾ ᱛᱚ ᱢᱤᱫ ᱫᱤᱱ ᱜᱮ ᱵᱟᱥᱟ ᱞᱮᱱᱟᱞᱤᱧ, ᱛᱟᱨᱯᱚᱨ ᱛᱟᱨ ᱫᱚᱥᱟᱨ ᱦᱤᱞᱳᱜ ᱜᱮ ᱨᱤᱴᱟᱨᱱ᱾ ᱛᱚ ᱪᱚᱞᱚ ᱡᱟᱹᱥᱛᱤ ᱵᱚᱠᱚᱨ ᱵᱚᱠᱚᱨ ᱵᱟᱝ ᱠᱚᱨᱟᱣ ᱠᱟᱛᱮ ᱪᱮᱫ ᱪᱮᱫ ᱠᱟᱹᱢᱤ ᱵᱟᱹᱠᱤ ᱢᱮᱱᱟᱜᱼᱟ ᱚᱱᱟ ᱠᱚ ᱠᱚᱨᱟᱣ ᱞᱟᱹᱜᱤᱫ ᱤᱧ᱾ ᱮᱠᱪᱩᱭᱮᱞᱤ ᱚᱲᱟᱜ ᱨᱮᱱᱟᱜ ᱠᱟᱹᱢᱤ ᱠᱚᱫᱚ ᱚᱞᱢᱳᱥᱴ ᱪᱟᱵᱟ ᱟᱠᱟᱹᱧ᱾ ᱠᱟᱹᱢᱤ ᱵᱚᱞᱛᱮ ᱚᱸᱰᱮ ᱧᱮᱞᱚᱜ ᱠᱟᱱᱟ ᱥᱮ ᱵᱟᱝᱟ, ᱚᱱᱟ ᱞᱩᱜᱽᱲᱤ ᱠᱚ ᱜᱩᱪᱷᱟᱹᱣ ᱦᱩᱭᱩᱜᱼᱟ᱾ ᱟᱨ ᱚᱱᱟ ᱡᱮ ᱞᱩᱜᱽᱲᱤ ᱠᱚ, ᱚᱱᱟ ᱠᱚᱫᱚ ᱟᱹᱛᱩ ᱠᱷᱚᱱ ᱟᱹᱜᱩ ᱦᱩᱭ ᱞᱮᱱᱟ, ᱢᱟᱱᱮ ᱟᱹᱛᱩ ᱨᱮᱢᱟ ᱤᱫᱤ ᱞᱮᱱ ᱠᱤᱪᱷᱤ, ᱛᱚ ᱚᱱᱟ ᱠᱚᱜᱮ ᱥᱟᱹᱲᱤ ᱠᱚ ᱮᱠᱷᱚᱱᱳ ᱟᱹᱣᱨᱤ ᱥᱟᱯᱷᱟᱧ, ᱚᱱᱟ ᱠᱚ ᱥᱟᱯᱷᱟ ᱦᱩᱭᱩᱜ ᱛᱤᱧ ᱠᱟᱱᱟ᱾ ᱛᱚ ᱳᱭᱮᱫᱟᱨ ᱮᱛᱚ ᱠᱷᱟᱨᱟᱯ ᱛᱟᱦᱮᱸ ᱞᱮᱱᱟ, ᱛᱚ ᱡᱷᱚᱛᱚ ᱢᱤᱫ ᱡᱟᱭᱜᱟ ᱨᱮ ᱵᱟᱝ ᱥᱟᱯᱷᱟ ᱜᱮ, ᱠᱤᱪᱷᱤ ᱜᱮ ᱥᱟᱯᱷᱟ ᱞᱤᱧ, ᱚᱱᱟ ᱠᱚᱫᱚ ᱡᱷᱚᱛᱚ ᱨᱚᱦᱚᱲ ᱪᱟᱵᱟ ᱠᱟᱱᱟ᱾ ᱟᱹᱰᱤ ᱪᱚᱨᱚᱠ ᱥᱮᱛᱟᱜ ᱠᱷᱚᱱ ᱮᱛᱚ ᱪᱚᱨᱚᱠ ᱥᱤᱛᱩᱝ ᱞᱮ, ᱢᱮᱱᱠᱷᱟᱱ ᱱᱤᱛᱚᱜ ᱠᱟᱹᱴᱤᱡ ᱡᱷᱤᱯᱤᱨ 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 ᱫᱟᱜ ᱮᱛᱚᱦᱚᱵ ᱟᱠᱟᱫ᱾ ᱛᱚ ᱪᱚᱞᱚ, ᱯᱷᱟᱨᱥᱴ ᱤᱧ ᱤᱧᱟᱹᱜ ᱠᱨᱤᱢ ᱯᱷᱨᱤᱢ ᱠᱚ ᱞᱟᱜᱟ ᱞᱮᱜᱤᱧ, ᱠᱟᱹᱴᱤᱡ ᱡᱚᱛᱱᱚ ᱛᱚ ᱦᱩᱭᱩᱜᱼᱟ, ᱵᱟᱝᱠᱷᱟᱱ ᱢᱟ ᱜᱟᱹᱭ ᱞᱮᱠᱟ ᱧᱮᱞᱚᱜ ᱟᱹᱧ᱾ ᱛᱚ ᱪᱚᱞᱚ, ᱠᱟᱹᱴᱤᱡ ᱞᱟᱜᱟ ᱞᱮᱜᱤᱧ ᱠᱨᱤᱢ ᱯᱷᱨᱤᱢ ᱠᱚ᱾ ᱮᱠᱪᱩᱭᱮᱞᱤ ᱛᱩᱯᱩ ᱯᱚᱨᱮ ᱡᱮᱜᱩᱞᱳ ᱞᱟᱜᱟᱭ ᱜᱤᱧ, ᱚᱱᱟ ᱠᱚ ᱵᱟᱝ ᱞᱟᱜᱟᱣ ᱠᱟᱹᱧ ᱥᱮ, ᱛᱚ ᱟᱯᱮ ᱥᱟᱶᱛᱮ ᱨᱚᱯᱚᱲ ᱨᱚᱯᱚᱲ ᱛᱮ ᱠᱟᱹᱴᱤᱡ ᱠᱟᱹᱢᱤ ᱦᱚᱸ ᱦᱩᱭᱩᱜ ᱛᱤᱧᱟ, ᱟᱯᱮ ᱥᱟᱶᱛᱮ ᱨᱚᱯᱚᱲ ᱦᱩᱭᱩᱜ ᱛᱤᱧᱟ ᱦᱟᱸᱜ᱾ ᱛᱚ ᱱᱚᱣᱟ ᱢᱟ ᱫᱮᱠᱷᱟ ᱞᱮᱫ ᱯᱮᱭᱟᱹᱧ, ᱱᱚᱣᱟ ᱫᱚ ᱜᱩᱰᱥ ᱵᱷᱟᱭᱤᱵ ᱨᱮᱱᱟᱜ ᱚᱱᱟ ᱴᱳᱱᱟᱨ, ᱚᱱᱟ ᱠᱨᱤᱢ ᱠᱚ ᱡᱚᱠᱷᱚᱱ ᱦᱮᱡ ᱞᱮᱱᱟ, ᱡᱚᱠᱷᱚᱱ ᱟᱱᱵᱚᱠᱥᱤᱝ ᱨᱮ ᱫᱮᱠᱷᱟ ᱞᱮᱫ ᱯᱮᱭᱟᱹᱧ, ᱚᱱᱟ ᱜᱮ ᱞᱟᱜᱟᱭᱮᱫ ᱟᱹᱧ᱾ ᱛᱚ ᱱᱚᱣᱟ ᱠᱟᱹᱴᱤᱡ ᱪᱩᱞᱩᱝ ᱨᱚᱦᱚᱲ ᱞᱮᱜᱮ, ᱛᱟᱨᱯᱚᱨᱮ ᱠᱟᱹᱴᱤᱡ ᱪᱩᱞᱩᱝ ᱱᱚᱜᱼᱚᱭ ᱱᱚᱣᱟᱴᱟ ᱞᱟᱜᱟᱣ ᱦᱩᱭᱩᱜᱼᱟ, ᱢᱚᱭᱮᱥᱪᱟᱨᱟᱭᱡᱟᱨ᱾ ᱟᱨ ᱦᱳᱭ, ᱞᱟᱹᱭ ᱢᱟ ᱦᱤᱲᱤᱧ ᱟᱠᱟᱫ ᱤᱧ, ᱮᱠᱪᱩᱭᱮᱞᱤ ᱯᱟᱨᱥᱮᱞ ᱟᱹᱰᱤ ᱜᱟᱱ ᱦᱮᱡ ᱠᱟᱱᱟ᱾ ᱮᱠ ᱛᱚ ᱵᱟᱹᱞᱤᱧ ᱛᱟᱦᱮᱸ ᱞᱮᱱᱟᱞᱤᱧ ᱚᱲᱟᱜ ᱨᱮ, ᱟᱨ ᱯᱟᱨᱥᱮᱞ ᱦᱮᱡ ᱡᱟᱣᱨᱟ ᱞᱮᱱᱟ, ᱛᱚ ᱯᱩᱱᱭᱟ ᱯᱟᱨᱥᱮᱞ ᱡᱟᱣᱨᱟ ᱟᱠᱟᱱᱟ, ᱚᱱᱟ ᱱᱤᱛᱚᱜ ᱟᱱᱵᱚᱠᱥᱤᱝ ᱦᱩᱭᱩᱜ ᱛᱤᱧᱟ ᱱᱟᱦᱟᱜ᱾ ᱠᱟᱨᱚᱱ ᱚᱲᱟᱜ ᱨᱮ ᱵᱟᱝ ᱛᱟᱦᱮᱸ ᱞᱮᱱᱟᱹᱧ ᱟᱨ ᱟᱱᱵᱚᱠᱥᱤᱝ ᱦᱚᱸ ᱵᱟᱝ ᱦᱩᱭ ᱠᱟᱱᱟ᱾ ᱛᱚ ᱯᱷᱟᱴᱟᱯᱷᱟᱴ ᱟᱱᱵᱚᱠᱥᱤᱝ ᱟᱹᱧ, ᱚᱱᱟ ᱞᱟᱦᱟᱨᱮ ᱠᱟᱹᱴᱤᱡ ᱪᱩᱞᱩᱝ ᱱᱚᱣᱟ ᱢᱚᱭᱮᱥᱪᱟᱨᱟᱭᱡᱟᱨ ᱴᱟ ᱞᱟᱜᱟᱭ ᱤᱧ ᱱᱟᱦᱟᱜ᱾ ᱱᱚᱣᱟ ᱫᱚ ᱢᱟᱢᱟᱟᱨᱛᱷ ᱨᱮᱱᱟᱜ ᱟᱹᱰᱤ ᱪᱚᱨᱚᱠ ᱠᱟᱹᱢᱤᱭᱮᱫ ᱟᱭ, ᱢᱟᱱᱮ ᱠᱤᱪᱷᱩ ᱫᱤᱱ ᱞᱟᱜᱟ ᱠᱮᱜ ᱤᱧ, ᱯᱨᱟᱭ ᱢᱤᱫ ᱥᱚᱯᱛᱟ ᱜᱟᱱ ᱞᱟᱜᱟ ᱠᱮᱜ ᱤᱧ᱾ ᱛᱚ ᱢᱚᱴᱟᱢᱩᱴᱤ ᱢᱟ ᱵᱮᱥ ᱜᱮ ᱠᱟᱹᱢᱤᱭᱮᱫ ᱛᱤᱧᱟᱹ, ᱮᱵᱟᱨ ᱫᱮᱠᱷᱟ ᱡᱟᱠ ᱪᱮᱫ ᱦᱩᱭᱩᱜ ᱠᱟᱱᱟ᱾ ᱛᱚ ᱯᱷᱟᱴᱟᱯᱷᱟᱴ ᱠᱟᱹᱴᱤᱡ ᱱᱟᱹᱠᱤᱡ ᱦᱚᱸ ᱱᱟᱹᱠᱤᱡ ᱞᱮᱜᱤᱧ, ᱱᱟᱹᱠᱤᱡ ᱦᱚᱸ ᱵᱟᱝ ᱠᱚᱨᱟᱣ ᱠᱟᱹᱧ᱾ ᱢᱟᱱᱮ ᱤᱧᱟᱹᱜ ᱩᱵ ᱨᱮ ᱮᱛᱚ ᱡᱚᱴ ᱧᱩᱨᱩᱜ ᱜᱮᱭᱟ, ᱮᱛᱚ ᱡᱚᱴ ᱧᱩᱨᱩᱜ ᱜᱮᱭᱟ ᱡᱮ ᱢᱟᱱᱮ ᱱᱟᱹᱠᱤᱡ ᱥᱚᱢᱚᱭ, ᱢᱟᱱᱮ ᱯᱨᱚᱛᱷᱚᱢ ᱥᱮᱛᱟᱜ ᱵᱮᱲᱟ ᱯᱨᱚᱛᱷᱚᱢ ᱡᱮᱴᱟ ᱱᱟᱹᱠᱤᱡᱟᱹᱧ, ᱚᱱᱟ ᱱᱟᱹᱠᱤᱡ ᱨᱮ ᱢᱟᱱᱮ ᱮᱛᱚ ᱦᱟᱹᱥᱩᱧ ᱜᱮᱭᱟ, ᱢᱟᱱᱮ ᱮᱛᱚᱴᱟ ᱜᱮ ᱡᱚᱴ ᱧᱩᱨᱩᱜ ᱜᱮᱭᱟ᱾ ᱟᱨ ᱱᱚᱣᱟ ᱫᱚ ᱪᱷᱤᱸᱰᱟᱹ ᱜᱮ ᱛᱟᱦᱮᱸ ᱞᱮᱱᱟ, ᱮᱠᱪᱩᱭᱮᱞᱤ ᱡᱤᱢ ᱥᱮᱱᱚᱜ ᱞᱟᱦᱟᱨᱮ ᱪᱷᱤᱸᱰᱟᱹ ᱠᱟᱛᱮ ᱜᱮ ᱥᱮᱱ ᱞᱮᱱᱟᱹᱧ, ᱛᱟᱨᱯᱚᱨ ᱦᱮᱡ ᱠᱟᱛᱮ ᱛᱩᱯᱩ ᱞᱟᱦᱟᱨᱮ ᱪᱷᱤᱸᱰᱟᱹ ᱞᱮᱫ ᱤᱧ ᱢᱤᱫ ᱡᱟᱭᱜᱟ, ᱛᱚ ᱚᱱᱟ ᱠᱷᱟᱹᱛᱤᱨ ᱛᱮ ᱡᱟᱹᱥᱛᱤ ᱵᱟᱝ ᱪᱷᱤᱸᱰᱟᱹ ᱫᱚᱨᱠᱟᱨ ᱞᱮᱱᱟ᱾ ᱟᱨ ᱩᱵ ᱢᱟ ᱡᱟ ᱧᱩᱨᱩᱜ ᱠᱟᱱᱟ, ᱧᱮᱞ ᱫᱟᱲᱮᱭᱟᱜ ᱠᱟᱱᱟ ᱯᱮ᱾ ᱩᱯᱷ, ᱟᱨ ᱱᱚᱣᱟ ᱵᱚᱨᱥᱟ ᱠᱟᱞ ᱥᱮ, ᱵᱚᱨᱥᱟ ᱠᱟᱞ ᱨᱮ ᱡᱟᱹᱥᱛᱤ ᱩᱵ ᱧᱩᱨᱩᱜ ᱜᱮᱭᱟ, ᱱᱚᱣᱟ ᱫᱚ ᱤᱧ ᱱᱳᱴᱤᱥ ᱟᱠᱟᱫᱟᱹᱧ᱾ ᱟᱵᱟᱨ ᱱᱤᱛᱚᱜ ᱧᱩᱨᱩᱜᱼᱟ, ᱧᱩᱨᱩᱜᱼᱟ, ᱟᱵᱟᱨ ᱵᱚᱨᱥᱟ ᱯᱟᱨᱚᱢ ᱞᱮᱠᱷᱟᱱ ᱜᱮ ᱟᱵᱟᱨ ᱴᱷᱤᱠ ᱩᱵ ᱠᱚ ᱦᱩᱭᱩᱜᱼᱟ ᱱᱟᱦᱟᱜ᱾ ᱱᱚᱣᱟ ᱨᱮ ᱤᱧᱟᱹᱜ ᱵᱤᱱᱫᱤ ᱢᱮᱱᱟᱜ ᱛᱤᱧᱟᱹ᱾ ᱤᱧ ᱱᱚᱣᱟ ᱠᱮᱢᱮᱨᱟ ᱧᱮᱞ ᱠᱟᱛᱮ ᱜᱮ ᱠᱚᱨᱟᱜ ᱤᱧ, ᱵᱟᱝ ᱵᱟᱰᱟᱭᱟᱹᱧ ᱯᱩᱨᱟᱹ ᱴᱷᱤᱠ ᱴᱷᱟᱠ ᱞᱟᱜᱟᱜ ᱤᱧ ᱥᱮ ᱵᱟᱝᱟ᱾ ᱴᱷᱤᱠ᱾ ᱴᱷᱤᱠ ᱞᱟᱜᱟᱣ ᱠᱟᱹᱧ ᱥᱮ ᱵᱟᱝᱟ, ᱤᱧ ᱦᱚᱸ ᱵᱟᱝ ᱵᱟᱰᱟᱭ᱾ ᱞᱟᱥᱴ ᱯᱷᱤᱱᱤᱥᱤᱝ ᱥᱤᱸᱫᱩᱨ ᱴᱟ ᱞᱟᱜᱟ ᱞᱟᱹᱜᱤᱫ, ᱛᱟᱦᱞᱮ ᱜᱮ ᱤᱧᱟᱹᱜ ᱠᱚᱢᱯᱞᱤᱴᱚᱜ ᱛᱤᱧᱟ᱾ ᱛᱟᱨᱯᱚᱨᱮ ᱟᱯᱮ ᱥᱟᱶᱛᱮ ᱥᱮᱭᱟᱨᱮᱫ ᱯᱮᱭᱟᱹᱧ ᱚᱱᱟ ᱯᱟᱨᱥᱮᱞ ᱠᱚ᱾ ᱯᱷᱟᱭᱱᱟᱞᱤ ᱱᱚᱜᱼᱚᱭ ᱯᱩᱱᱭᱟ ᱯᱟᱨᱥᱮᱞ ᱦᱮᱡ ᱠᱟᱱᱟ, ᱛᱚ ᱯᱩᱱᱭᱟ ᱜᱮ ᱯᱷᱟᱴᱟᱯᱷᱟᱴ ᱟᱱᱵᱚᱠᱥᱤᱝ ᱮᱫ ᱟᱹᱧ᱾ ᱟᱨ ᱢᱤᱫᱴᱟᱝ ᱫᱚ ᱚᱞᱨᱮᱰᱤ ᱧᱮᱞ ᱦᱩᱭ ᱠᱟᱹᱧ, ᱢᱤᱫᱴᱟᱝ ᱫᱚ ᱡᱚᱠᱷᱚᱱ ᱯᱟᱨᱥᱮᱞ ᱦᱮᱡ ᱞᱮᱱᱟ ᱚᱱᱟ ᱴᱟᱭᱤᱢ ᱨᱮᱜᱮ ᱫᱮᱠᱷᱟ ᱞᱮᱫᱼᱟ ᱠᱚ, ᱠᱟᱨᱚᱱ ᱩᱱᱠᱩ ᱚᱸᱰᱮ ᱠᱷᱚᱱ ᱜᱮ ᱞᱟᱹᱭ ᱞᱮᱫᱼᱟ ᱠᱚ ᱡᱮ ᱠᱷᱩᱞᱟᱹ ᱠᱟᱛᱮ ᱧᱮᱞ ᱠᱟᱛᱮ ᱛᱟᱨᱯᱚᱨᱮ ᱜᱮ ᱨᱤᱥᱤᱵᱷ ᱞᱟᱹᱜᱤᱫ᱾ ᱛᱚ ᱥᱳᱱᱟ ᱡᱚᱠᱷᱚᱱ ᱟᱹᱜᱩ ᱞᱮᱭᱟ, ᱧᱮᱞ ᱠᱟᱛᱮ ᱜᱮ ᱟᱹᱜᱩ ᱞᱮᱭᱟ᱾ ᱛᱚ ᱚᱱᱟ ᱫᱚ ᱟᱹᱞᱤᱧ ᱧᱮᱞ ᱦᱩᱭ ᱠᱟᱜ ᱞᱤᱧ, ᱠᱷᱟᱹᱞᱤ ᱟᱯᱮ ᱥᱟᱶᱛᱮ ᱥᱮᱭᱟᱨ ᱯᱮ ᱤᱧ ᱦᱟᱸᱜ᱾ ᱟᱨ ᱱᱚᱣᱟ ᱫᱚ ᱮᱠᱪᱩᱭᱮᱞᱤ ᱱᱚᱣᱟ ᱯᱟᱨᱥᱮᱞ ᱴᱟ ᱤᱧᱟᱹᱜ ᱡᱤᱢ ᱨᱮᱱᱟᱜ ᱠᱟᱱᱟ᱾ ᱡᱤᱢᱟᱜ ᱢᱤᱫᱴᱟᱝ ᱫᱚᱨᱠᱟᱨᱤ ᱡᱤᱱᱤᱥ ᱟᱨᱠᱤ, ᱛᱟᱦᱮᱸ ᱫᱚ ᱛᱟᱦᱮᱸ ᱞᱮᱱᱟ, ᱢᱮᱱᱠᱷᱟᱱ ᱱᱚᱥᱴᱚ ᱞᱮᱱ ᱛᱤᱧᱟ᱾ ᱛᱚ ᱪᱚᱞᱚ ᱫᱮᱠᱷᱟᱭᱮᱫ ᱯᱮᱭᱟᱹᱧ᱾ ᱛᱚ ᱱᱚᱝᱠᱟ ᱢᱤᱫᱴᱟᱝ ᱦᱮᱱᱰ ᱜᱞᱟᱵᱷᱥ ᱚᱨᱰᱟᱨ ᱟᱠᱟᱫᱟᱹᱧ᱾ ᱟᱨ ᱡᱤᱢ ᱨᱮᱢᱟ ᱦᱮᱱᱰ ᱜᱞᱟᱵᱷᱥ ᱟᱹᱰᱤ ᱫᱚᱨᱠᱟᱨᱚᱜ ᱜᱮᱭᱟ᱾ ᱢᱟᱲᱟᱝ ᱫᱚ ᱟᱹᱰᱤ ᱫᱟᱢᱤ ᱵᱟᱞᱟ ᱜᱮ ᱠᱤᱨᱤᱧ ᱞᱮᱫᱤᱧᱟᱭ ᱥᱳᱱᱟ᱾ ᱱᱚᱨᱢᱟᱞ ᱫᱚᱠᱟᱱ ᱠᱷᱚᱱ ᱠᱤᱨᱤᱧ ᱞᱮᱫᱟᱹᱧ, ᱚᱱᱟ ᱫᱚ ᱫᱟᱢ ᱛᱟᱦᱮᱸ ᱞᱮᱱᱟ, ᱚᱱᱟ 500 ᱴᱟᱠᱟ ᱜᱟᱱ ᱛᱟᱦᱮᱸ ᱞᱮᱱᱟ᱾ ᱢᱮᱱᱠᱷᱟᱱ ᱚᱱᱟ 500 ᱴᱟᱠᱟ ᱦᱚᱸ ᱡᱟᱹᱥᱛᱤ ᱫᱤᱱ ᱵᱟᱝ ᱴᱤᱠᱟᱹ ᱞᱮᱱᱟ᱾ ᱛᱚ ᱱᱤᱭᱟᱹ ᱵᱟᱨ ᱢᱟ ᱱᱚᱣᱟ ᱟᱹᱜᱩ ᱠᱟᱭ, ᱠᱟᱞᱟᱨ ᱦᱚᱸ ᱯᱤᱝᱠ ᱠᱟᱞᱟᱨ ᱪᱚᱭᱮᱥ ᱟᱠᱟᱫᱟᱹᱧ᱾ ᱮᱠᱪᱩᱭᱮᱞᱤ ᱵᱞᱩ ᱛᱟᱦᱮᱸ ᱞᱮᱱᱟ, ᱯᱤᱝᱠ ᱛᱟᱦᱮᱸ ᱞᱮᱱᱟ, ᱛᱚ ᱱᱚᱣᱟ ᱟᱹᱜᱩ ᱠᱟᱹᱧ᱾ ᱮᱵᱟᱨ ᱱᱚᱣᱟ ᱦᱚᱨᱚᱜ ᱠᱟᱛᱮ ᱧᱮᱞ ᱦᱩᱭᱩᱜᱼᱟ ᱜᱟᱱᱚᱜ ᱠᱟᱱᱟ ᱥᱮ ᱵᱟᱝᱟ᱾ ᱛᱟᱨᱯᱚᱨᱮ ᱟᱨ ᱱᱚᱣᱟ ᱜᱟᱱ ᱞᱮᱠᱷᱟᱱ ᱦᱚᱸ ᱪᱮᱫ ᱦᱚᱸ ᱵᱟᱝ ᱠᱚᱨᱟᱣ ᱫᱟᱲᱮᱭᱟᱜ ᱟᱹᱧ, ᱵᱟᱝ ᱜᱟᱱ ᱨᱮᱦᱚᱸ ᱪᱮᱫ ᱦᱚᱸ ᱵᱟᱝ ᱠᱚᱨᱟᱣ ᱫᱟᱲᱮᱭᱟᱜ ᱟᱹᱧ, ᱢᱟᱱᱮ ᱨᱤᱴᱟᱨᱱ ᱵᱟᱝ ᱫᱟᱲᱮᱭᱟᱜ ᱟᱹᱧ ᱥᱟᱭᱮᱫ, ᱠᱟᱨᱚᱱ ᱡᱟᱹᱥᱛᱤ ᱫᱟᱢ ᱵᱟᱝ ᱛᱟᱦᱮᱸ ᱞᱮᱱᱟ, ᱱᱚᱣᱟ 200 ᱴᱟᱠᱟ ᱨᱮᱧᱡᱽ ᱨᱮᱜᱮ ᱛᱟᱦᱮᱸ ᱞᱮᱱᱟ᱾ ᱟᱨ ᱢᱤᱫᱴᱟᱝ ᱱᱚᱜᱼᱚᱭ ᱱᱚᱣᱟ ᱢᱤᱫᱴᱟᱝ ᱯᱟᱨᱥᱮᱞ ᱦᱮᱡ ᱠᱟᱱᱟ, ᱫᱮᱠᱷᱤ ᱪᱮᱫ ᱠᱟᱱᱟ ᱱᱚᱣᱟ ᱫᱚ᱾ ᱱᱚᱣᱟ ᱫᱚ ᱥᱳᱱᱟ ᱡᱤᱱᱤᱥ ᱠᱟᱱᱟ, ᱤᱧᱟᱹᱜ ᱫᱚ ᱵᱟᱝ ᱠᱟᱱᱟ᱾ ᱱᱮᱛᱟᱨ ᱫᱤᱱ ᱯᱷᱞᱤᱯᱠᱟᱨᱴ ᱠᱷᱚᱱ ᱜᱮ ᱯᱨᱟᱭ ᱛᱚ ᱟᱹᱞᱤᱧ ᱢᱟ ᱯᱷᱞᱤᱯᱠᱟᱨᱴ ᱠᱷᱚᱱ ᱜᱮ ᱚᱨᱰᱟᱨ ᱜᱮᱭᱟᱞᱤᱧ᱾ ᱯᱷᱞᱤᱯᱠᱟᱨᱴ ᱨᱮᱱᱟᱜ ᱞᱟᱹᱭ ᱯᱮ ᱠᱤ ᱢᱮᱥᱳ ᱨᱮᱱᱟᱜ ᱞᱟᱹᱭ ᱯᱮ ᱠᱤ ᱢᱤᱱᱛᱨᱟ ᱨᱮᱱᱟᱜ, ᱡᱟᱦᱟᱱᱟᱜ ᱜᱮ ᱚᱱᱞᱟᱭᱤᱱ ᱨᱮᱱᱟᱜ ᱥᱟᱢᱟᱱ ᱮᱛᱚ ᱪᱚᱨᱚᱠ ᱩᱱᱠᱩ ᱨᱮᱯᱤᱝ ᱠᱟᱛᱮ ᱵᱷᱮᱡᱟᱭ ᱜᱮᱭᱟ ᱠᱚ, ᱟᱹᱰᱤ ᱪᱚᱨᱚᱠ ᱨᱮᱯᱤᱝ ᱛᱟᱦᱮᱱ ᱜᱮᱭᱟ᱾ ᱢᱟᱱᱮ ᱛᱤᱱᱟᱹᱜ ᱥᱤᱠᱤᱭᱳᱨ ᱵᱷᱟᱵᱮ ᱯᱩᱨᱟᱹ ᱚᱱᱟ ᱨᱮᱯᱤᱝ ᱟᱠᱟᱫ ᱠᱚ, ᱢᱟᱱᱮ ᱨᱟᱹᱯᱩᱫ ᱨᱮᱱᱟᱜ ᱠᱳᱱᱳ ᱪᱟᱱᱥ ᱜᱮ ᱵᱟᱹᱱᱩᱜᱼᱟ᱾ ᱮᱵᱟᱨ ᱚᱱᱟ ᱯᱚᱨᱮও ᱡᱩᱫᱤ ᱵᱷᱤᱛᱨᱤ ᱨᱮ ᱨᱟᱹᱯᱩᱫ ᱛᱟᱦᱮᱱᱟ, ᱚᱱᱟ ᱢᱟ ᱞᱟᱠ ᱠᱷᱟᱨᱟᱯ, ᱟᱨ ᱪᱮᱫ ᱪᱤᱠᱟᱹ ᱫᱟᱲᱮᱭᱟᱜᱼᱟ ᱵᱚᱱ? ᱠᱷᱩᱞᱟᱹ ᱦᱚᱸ ᱵᱟᱝ ᱫᱟᱲᱮᱭᱟᱜ ᱠᱟᱹᱱᱟᱹᱧ, ᱵᱤᱞ ᱦᱚᱸ ᱵᱷᱮᱡᱟ ᱟᱠᱟᱫ ᱠᱚ᱾ ᱛᱚ ᱱᱚᱜᱼᱚᱭ ᱯᱷᱟᱭᱱᱟᱞᱤ ᱩᱰᱩᱠ ᱦᱩᱭ ᱠᱮᱜ ᱤᱧ, ᱧᱮᱞ ᱫᱟᱲᱮᱭᱟᱜ ᱠᱟᱱᱟ ᱯᱮ ᱱᱚᱝᱠᱟ ᱢᱤᱫᱴᱮᱱ ᱴᱤᱯᱷᱤᱱ ᱠᱟᱨᱤ᱾ ᱮᱠᱪᱩᱭᱮᱞᱤ ᱥᱳᱱᱟ ᱞᱟᱹᱜᱤᱫ ᱡᱮ ᱚᱠᱟ ᱦᱚᱴᱯᱚᱴ, ᱮᱠᱪᱩᱭᱮᱞᱤ ᱤᱧ ᱫᱚ ᱦᱩᱰᱤᱧ ᱥᱟᱹᱦᱤᱡ ᱦᱚᱴᱯᱚᱴ ᱨᱮ ᱵᱷᱮᱡᱟᱭ ᱜᱤᱭᱟᱹᱧ ᱴᱤᱯᱷᱤᱱ, ᱛᱤᱠᱤᱱ ᱨᱮᱱᱟᱜ ᱞᱟᱧᱪ᱾ ᱚᱱᱟ ᱦᱩᱰᱤᱧ ᱦᱚᱴᱯᱚᱴ ᱱᱟ ᱠᱷᱟᱨᱟᱯ ᱪᱟᱵᱟ ᱟᱠᱟᱱᱟ, ᱚᱱᱟᱨᱮ ᱫᱟᱜ ᱠᱚ ᱵᱚᱞᱚᱱ ᱠᱟᱱᱟ, ᱢᱩᱡ ᱠᱚ ᱵᱚᱞᱚᱱ ᱠᱟᱱᱟ, ᱛᱟᱨᱯᱚᱨ ᱴᱷᱟᱱᱰᱟᱜ ᱠᱟᱱᱟ ᱡᱚᱢᱟᱜ᱾ ᱟᱨ ᱦᱩᱰᱤᱧ ᱦᱩᱰᱤᱧ ᱢᱮᱱᱟᱜ ᱜᱮᱭᱟ ᱡᱮ, ᱠᱤᱱᱛᱩ ᱦᱩᱰᱤᱧ ᱦᱩᱰᱤᱧ ᱨᱮ ᱟᱵᱟᱨ ᱵᱟᱝ ᱥᱟᱦᱟᱵᱚᱜᱼᱟ᱾ ᱚᱱᱟ ᱠᱷᱟᱹᱛᱤᱨ ᱛᱮ ᱱᱚᱣᱟ ᱥᱳᱱᱟ ᱪᱚᱭᱮᱥ ᱠᱟᱛᱮ ᱜᱮ ᱚᱰᱟᱨ ᱟᱠᱟᱫ ᱟᱭ᱾ ᱟᱡᱟᱜ ᱢᱚᱱᱮᱨ ᱢᱚᱛᱚ ᱦᱩᱭᱩᱜ ᱠᱟᱱᱟ ᱥᱮ ᱵᱟᱝᱟ᱾ ᱟᱨ ᱱᱚᱣᱟ ᱫᱚ ᱢᱤᱞᱴᱚᱱ ᱨᱮᱱᱟᱜ ᱟᱹᱜᱩ ᱟᱠᱟᱫ ᱞᱤᱧ, ᱵᱮᱥ ᱠᱳᱢᱯᱟᱱᱤ ᱢᱟ ᱟᱹᱜᱩ ᱦᱩᱭ ᱠᱟᱱᱟ᱾ ᱮᱵᱟᱨ ᱧᱮᱞ ᱦᱩᱭᱩᱜᱼᱟ᱾ ᱱᱚᱜᱼᱚᱭ ᱱᱚᱝᱠᱟ ᱥᱯᱮᱥᱤᱭᱟᱥ ᱢᱮᱱᱟᱜ ᱜᱮᱭᱟ᱾ ᱥᱳᱱᱟ ᱯᱩᱨᱟᱹ ᱢᱟᱯ ᱢᱚᱛᱚ ᱜᱮ ᱢᱮᱱᱟᱜᱼᱟ, ᱢᱟᱱᱮ ᱢᱟᱯ ᱦᱤᱥᱟᱹᱵ ᱛᱮ ᱟᱹᱰᱤ ᱪᱚᱨᱚᱠ, ᱴᱷᱤᱠ ᱴᱷᱟᱠ ᱜᱮᱭᱟ, ᱠᱟᱞᱟᱨ ᱦᱚᱸ ᱟᱹᱰᱤ ᱪᱚᱨᱚᱠ ᱧᱮᱞᱚᱜ ᱠᱟᱱᱟ᱾ ᱮᱵᱟᱨ ᱧᱮᱞ ᱦᱩᱭᱩᱜᱼᱟ ᱱᱚᱣᱟ ᱨᱮ ᱴᱤᱯᱷᱤᱱ ᱪᱮᱠᱟ ᱛᱟᱦᱮᱱ ᱠᱟᱱᱟ᱾ ᱱᱚᱝᱠᱟ ᱦᱮᱱᱰᱮᱞ ᱦᱚᱸ ᱢᱮᱱᱟᱜᱼᱟ, ᱛᱚ ᱟᱹᱰᱤ ᱠᱤᱭᱩᱴ ᱧᱮᱞᱚᱜ ᱠᱟᱱᱟ᱾ ᱱᱚᱣᱟ ᱫᱚ ᱟᱹᱰᱤ ᱠᱩᱥᱤ ᱠᱟᱱᱟᱧ, ᱥᱳᱱᱟ ᱠᱩᱥᱤᱭᱟᱜᱼᱟᱭ ᱱᱟᱦᱟᱜ, ᱧᱮᱞ ᱠᱟᱛᱮ ᱜᱮ ᱵᱩᱡᱷᱟᱹᱣ ᱠᱤ᱾ ᱛᱚ ᱱᱚᱣᱟ ᱦᱩᱭᱱᱟ᱾ ᱱᱚᱣᱟ ᱫᱚ ᱯᱚᱨᱮᱛᱮ ᱠᱷᱩᱞᱟᱹᱜ ᱤᱧ, ᱱᱚᱣᱟ ᱚᱞᱨᱮᱰᱤ ᱠᱷᱩᱞᱟᱹ ᱜᱮᱭᱟ, ᱛᱚ ᱱᱚᱣᱟ ᱫᱮᱠᱷᱟᱭ ᱯᱮᱭᱟᱹᱧ᱾ ᱱᱚᱣᱟ ᱫᱚ ᱟᱹᱰᱤ ᱵᱷᱟᱨᱤ ᱜᱮᱭᱟ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ, ᱠᱷᱩᱞᱟᱹ ᱠᱟᱛᱮ ᱟᱨ ᱵᱟᱝ ᱫᱮᱠᱷᱟᱭ ᱯᱮᱭᱟᱹᱧ, ᱱᱚᱝᱠᱟ ᱜᱮ ᱪᱮᱛᱟᱱ ᱠᱷᱚᱱ ᱜᱮ ᱫᱮᱠᱷᱟᱭ ᱯᱮᱭᱟᱹᱧ᱾ ᱟᱪᱪᱷᱟ, ᱠᱷᱩᱞᱟᱹ ᱞᱟᱹᱜᱤᱫ᱾ ᱳ, ᱯᱨᱚᱛᱷᱚᱢ ᱨᱮᱜᱮ ᱱᱚᱣᱟ ᱰᱷᱟᱠᱱᱟᱴᱟ ᱩᱰᱩᱠ ᱟᱠᱟᱱᱟ᱾ ᱛᱚ ᱱᱚᱣᱟ ᱧᱮᱞ ᱠᱟᱛᱮ ᱜᱮ ᱵᱩᱡᱷᱟᱹᱣ ᱫᱟᱲᱮᱭᱟᱜ ᱠᱟᱱᱟ ᱯᱮ ᱪᱮᱫ ᱦᱩᱭ ᱫᱟᱲᱮᱭᱟᱜᱼᱟ᱾ ᱛᱚ ᱮᱠᱪᱩᱭᱮᱞᱤ ᱨᱮᱥᱤᱯᱤ ᱵᱷᱤᱰᱤᱭᱳ ᱟᱯᱮ ᱥᱟᱶᱛᱮ ᱥᱮᱭᱟᱨ ᱟᱹᱧ, ᱟᱯᱮ ᱟᱹᱰᱤ ᱜᱟᱱ ᱠᱚᱢᱮᱱᱴ ᱮᱫᱟ ᱯᱮ ᱡᱮ ᱨᱮᱥᱤᱯᱤ ᱵᱷᱤᱰᱤᱭᱳ ᱥᱮᱭᱟᱨ ᱢᱮ᱾ ᱮᱠᱪᱩᱭᱮᱞᱤ ᱨᱮᱥᱤᱯᱤ ᱵᱷᱤᱰᱤᱭᱳ ᱥᱮᱭᱟᱨ ᱟᱹᱧ ᱡᱮ ᱤᱧᱟᱹᱜ ᱠᱚᱲᱦᱟ ᱢᱟᱱᱮ ᱵᱟᱨᱭᱟ ᱜᱮ ᱢᱮᱱᱟᱜᱼᱟ, ᱢᱤᱫᱴᱟᱝ ᱱᱚᱱ ᱥᱴᱤᱠ ᱠᱚᱲᱦᱟ, ᱢᱤᱫᱴᱟᱝ ᱱᱚᱨᱢᱟᱞ ᱠᱚᱲᱦᱟ᱾ ᱛᱚ ᱡᱮᱦᱮᱛᱩ ᱥᱩᱱᱩᱢ ᱟᱹᱰᱤ ᱠᱚᱢ ᱜᱮ ᱤᱭᱩᱡᱽ ᱜᱮᱭᱟᱞᱤᱧ ᱟᱹᱞᱤᱧ, ᱛᱚ ᱱᱚᱨᱢᱟᱞ ᱠᱚᱲᱦᱟᱴᱟᱣ ᱢᱟᱱᱮ ᱠᱟᱹᱴᱤᱡ ᱨᱚᱸᱜᱚ ᱪᱟᱵᱟ ᱟᱠᱟᱱᱟ ᱞᱟᱛᱟᱨᱴᱟ, ᱵᱮᱥ ᱵᱟᱝ ᱧᱮᱞᱚᱜ ᱜᱮᱭᱟ᱾ ᱟᱨ ᱱᱚᱱ ᱥᱴᱤᱠ ᱠᱚᱲᱦᱟᱴᱟᱣ ᱚᱱᱟ ᱠᱚᱢ ᱥᱚᱥᱛᱟ ᱵᱟᱞᱟ ᱟᱹᱜᱩ ᱞᱮᱜᱼᱟ ᱞᱤᱧ, ᱵᱨᱮᱱᱰ ᱵᱟᱝ ᱛᱟᱦᱮᱸ ᱞᱮᱱᱟ, ᱛᱚ ᱚᱱᱟ ᱦᱚᱸ ᱢᱟᱱᱮ ᱨᱚᱸᱜᱚ ᱪᱟᱵᱟ ᱠᱟᱱᱟ, ᱵᱮᱥ ᱵᱟᱝ ᱧᱮᱞᱚᱜ ᱠᱟᱱᱟ᱾ ᱛᱚ ᱚᱱᱟ ᱠᱷᱟᱹᱛᱤᱨ ᱛᱮ ᱱᱤᱭᱟᱹ ᱵᱟᱨ ᱞᱟᱹᱭ ᱠᱤᱧ ᱡᱮ ᱵᱮᱥᱟᱜ ᱢᱤᱫᱴᱟᱝ ᱚᱰᱟᱨ ᱢᱮ, ᱛᱚ ᱥᱳᱱᱟ ᱢᱤᱫᱴᱟᱝ ᱵᱮᱥᱟᱜ ᱚᱰᱟᱨ ᱟᱠᱟᱭ᱾ ᱱᱚᱣᱟ ᱫᱚ ᱯᱨᱮᱥᱴᱤᱡᱽ ᱨᱮᱱᱟᱜ ᱱᱚᱝᱠᱟ ᱯᱮᱭᱟ ᱥᱮᱴ ᱢᱮᱱᱟᱜᱼᱟ, ᱱᱚᱣᱟ ᱠᱚᱲᱦᱟ ᱢᱤᱫᱴᱟᱝ, ᱟᱨ ᱱᱚᱣᱟ ᱢᱤᱫᱴᱟᱝ ᱯᱮᱱ ᱴᱟᱭᱤᱯ, ᱯᱷᱨᱟᱭ ᱯᱮᱱ, ᱟᱨ ᱱᱚᱣᱟ ᱫᱚ ᱢᱤᱫᱴᱟᱝ ᱛᱟᱣᱟ᱾ ᱛᱚ ᱦᱳᱭ, ᱱᱚᱝᱠᱟ ᱢᱤᱫᱴᱟᱝ ᱥᱮᱴ, ᱠᱚᱲᱦᱟᱭ ᱨᱮᱱᱟᱜ ᱥᱮᱴ᱾ ᱛᱚ ᱱᱤᱛᱚᱜ ᱠᱷᱚᱱ ᱨᱮᱥᱤᱯᱤ ᱵᱷᱤᱰᱤᱭᱳ ᱦᱤᱡᱩᱜᱼᱟ ᱱᱟᱦᱟᱜ ᱵᱮᱥ ᱵᱮᱥ᱾ ᱡᱮᱦᱮᱛᱩ ᱚᱱᱟ ᱠᱚᱲᱦᱟ ᱟᱹᱜᱩ ᱠᱟᱜ ᱞᱤᱧ, ᱛᱚ ᱚᱱᱟ ᱠᱚᱲᱦᱟ ᱞᱟᱹᱜᱤᱫ ᱫᱚ ᱛᱚ ᱠᱷᱩᱥᱲᱤ ᱢᱟ ᱫᱚᱨᱠᱟᱨᱚᱜᱼᱟ, ᱛᱚ ᱚᱱᱟ ᱠᱷᱟᱹᱛᱤᱨ ᱛᱮ ᱱᱚᱣᱟᱴᱟᱜ ᱚᱰᱟᱨ ᱦᱩᱭ ᱠᱟᱱᱟ᱾ ᱵᱟᱯ ᱨᱮ, ᱱᱚᱣᱟ ᱦᱚᱸ ᱟᱹᱰᱤ ᱥᱚᱥᱛᱟ ᱛᱮᱜᱮ ᱛᱟᱦᱮᱸ ᱞᱮᱱᱟ, 200 ᱴᱟᱠᱟ, 200 ᱴᱟᱠᱟ ᱵᱷᱤᱛᱨᱤ ᱨᱮᱜᱮ ᱛᱟᱦᱮᱸ ᱞᱮᱱᱟ᱾ ᱩᱱᱟᱹᱜ ᱜᱟᱱ ᱥᱮᱴ ᱴᱳᱴᱟᱞ ᱢᱮᱥᱟ ᱠᱟᱛᱮ 200 ᱴᱟᱠᱟ᱾ ᱵᱟᱯ ᱨᱮ, ᱱᱩᱱᱟᱹᱜ ᱜᱟᱱ! ᱛᱚ ᱠᱚᱲᱦᱟ ᱡᱮᱦᱮᱛᱩ ᱱᱚᱱ ᱥᱴᱤᱠ ᱟᱹᱜᱩ ᱠᱟᱜ ᱞᱤᱧ, ᱮᱠᱪᱩᱭᱮᱞᱤ ᱢᱟᱲᱟᱝ ᱫᱷᱟᱣ ᱡᱮ ᱠᱚᱲᱦᱟ ᱱᱚᱱ ᱥᱴᱤᱠ ᱠᱤᱨᱤᱧ ᱞᱮᱭᱟ ᱞᱤᱧ, ᱚᱱᱟᱨᱮ ᱱᱚᱨᱢᱟᱞ ᱥᱴᱤᱞ ᱵᱟᱞᱟ ᱠᱷᱩᱥᱱᱤ ᱛᱮᱜᱮ ᱠᱚᱨᱟᱣᱮᱫ ᱛᱟᱦᱮᱱ ᱞᱤᱧ, ᱚᱱᱟ ᱠᱷᱟᱹᱛᱤᱨ ᱚᱱᱟ ᱞᱚᱜᱚᱱ ᱞᱚᱜᱚᱱ ᱜᱮ ᱠᱷᱟᱨᱟᱯ ᱮᱱᱟ᱾ ᱛᱚ ᱥᱳᱱᱟ ᱱᱤᱭᱟᱹ ᱵᱟᱨ ᱞᱟᱹᱭ ᱠᱮᱫᱟ, "ᱵᱟᱝᱟ, ᱠᱟᱴ ᱨᱮᱱᱟᱜ ᱜᱮ ᱤᱭᱩᱡᱽ ᱢᱮ᱾" ᱛᱚ ᱪᱮᱫ ᱪᱮᱫ ᱚᱨᱰᱟᱨ ᱞᱮᱭᱟ ᱞᱤᱧ, ᱚᱱᱟ ᱢᱟ ᱡᱷᱚᱛᱚ ᱫᱮᱠᱷᱟ ᱠᱮᱫ ᱯᱮᱭᱟ ᱞᱤᱧ, ᱱᱚᱣᱟ ᱠᱚ ᱱᱤᱛᱚᱜ ᱥᱚᱡᱟ ᱠᱟᱛᱮ ᱫᱚᱦᱚ ᱞᱟᱹᱜᱤᱫ᱾ ᱟᱨ ᱛᱚ ᱤᱧ ᱦᱚᱸ ᱮᱠᱥᱟᱭᱤᱴᱢᱮᱱᱴ ᱨᱮ ᱢᱮᱱᱟᱹᱧ ᱱᱟᱦᱟᱜ, ᱱᱟᱣᱟ ᱱᱟᱣᱟ ᱨᱮᱥᱤᱯᱤ ᱵᱷᱤᱰᱤᱭᱳ ᱟᱹᱜᱩᱭᱤᱧ ᱱᱟᱦᱟᱜ, ᱟᱯᱮ ᱥᱟᱶᱛᱮ ᱥᱮᱭᱟᱨ ᱯᱮᱭᱟᱹᱧ ᱱᱟᱦᱟᱜ, ᱟᱯᱮ ᱠᱩᱥᱤᱭᱟᱜ ᱯᱮ ᱱᱟᱦᱟᱜ᱾ ᱤᱧ ᱢᱟ ᱫᱩᱲᱩᱵ ᱫᱩᱲᱩᱵ ᱮᱰᱤᱴ ᱮᱫ ᱛᱟᱦᱮᱱᱤᱧ, ᱱᱤᱛᱚᱜ ᱜᱮ ᱯᱷᱳᱱ ᱠᱮᱜᱼᱟᱭ ᱥᱳᱱᱟ, ᱡᱮ ᱞᱟᱹᱭ ᱠᱮᱜᱼᱟᱭ, ᱛᱮᱦᱮᱧ ᱫᱚ ᱞᱚᱜᱚᱱ ᱜᱮ ᱪᱷᱩᱴᱤᱜ ᱟᱭ ᱱᱟᱦᱟᱜ, ᱟᱨ ᱮᱠᱪᱩᱭᱮᱞᱤ ᱛᱮᱦᱮᱧ ᱠᱟᱹᱢᱤ ᱪᱟᱯ ᱠᱟᱹᱴᱤᱡ ᱠᱚᱢ ᱜᱮ ᱛᱟᱠᱚᱣᱟ, ᱟᱨ ᱣᱮᱫᱟᱨ ᱠᱷᱟᱨᱟᱯ ᱜᱮᱭᱟ᱾ ᱛᱚ ᱠᱟᱛᱷᱟ ᱛᱟᱦᱮᱸ ᱞᱮᱱᱟ ᱩᱱᱤ ᱦᱮᱡ ᱞᱮᱠᱷᱟᱱ ᱛᱟᱨᱟᱥᱤᱧ ᱵᱮᱲᱟ, ᱢᱟᱱᱮ ᱥᱤᱸᱜᱟᱹᱲ ᱵᱮᱲᱟ ᱟᱨᱠᱤ, ᱨᱤᱞᱟᱭᱮᱱᱥ ᱥᱮᱱ ᱪᱟᱞᱟᱣ ᱨᱮᱱᱟᱜ ᱛᱟᱦᱮᱸ ᱞᱮᱱᱟ᱾ ᱥᱳᱱᱟ ᱜᱮ ᱞᱟᱹᱭ ᱠᱮᱜᱼᱟ ᱡᱮ ᱵᱟᱝᱟ, ᱛᱮᱦᱮᱧ ᱫᱚ ᱞᱚᱜᱚᱱ ᱜᱮ ᱥᱮᱱᱚᱜ ᱟᱞᱟᱝ ᱱᱟᱦᱟᱜ, ᱛᱟᱨᱟᱥᱤᱧ ᱟᱵᱟᱨ ᱫᱟᱜᱟᱭ ᱥᱮ ᱵᱟᱝᱟ, ᱱᱤᱛ ᱫᱚ ᱯᱟᱜᱚ ᱴᱷᱤᱠ ᱜᱮᱭᱟ, ᱛᱚ ᱱᱤᱛᱚᱜ ᱜᱮ ᱥᱮᱱᱚᱜ ᱟᱵᱚᱱ᱾ ᱛᱚ ᱚᱱᱟ ᱠᱷᱟᱹᱛᱤᱨ ᱩᱱᱤ ᱦᱤᱡᱩᱜ ᱠᱟᱱᱟᱭ ᱱᱟ, ᱛᱚ ᱤᱧ ᱱᱚᱜᱼᱚᱭ ᱢᱤᱫᱴᱮᱱ ᱠᱚᱯᱤ ᱟᱨ ᱯᱮᱱ ᱱᱤᱭᱮ ᱫᱩᱲᱩᱵ ᱟᱠᱟᱱᱟᱹᱧ᱾ ᱱᱤᱛᱚᱜ ᱠᱟᱹᱴᱤᱡ ᱪᱩᱞᱩᱝ ᱞᱤᱥᱴ ᱵᱮᱱᱟᱣ ᱦᱩᱭᱩᱜᱼᱟ, ᱛᱚ ᱯᱷᱟᱴᱟᱯᱷᱟᱴ ᱞᱤᱥᱴ ᱵᱮᱱᱟᱣ ᱞᱮᱜᱤᱧ, ᱵᱟᱝᱠᱷᱟᱱ ᱚᱸᱰᱮ ᱪᱟᱞᱟᱣ ᱞᱮᱠᱷᱟᱱ ᱥᱮ ᱦᱤᱲᱤᱧ ᱩᱛᱟᱹᱨᱟᱹᱧ᱾ ᱩᱯᱷ, ᱮᱱᱟᱝ ᱢᱟ ᱞᱟᱹᱭ ᱞᱮᱭᱟᱹᱧ ᱡᱮ ᱥᱳᱱᱟ ᱦᱤᱡᱩᱜ ᱠᱟᱱᱟᱭ ᱱᱟ, ᱛᱟᱨᱯᱚᱨ ᱢᱟᱨᱠᱮᱴᱤᱝ ᱥᱮᱱᱚᱜ ᱦᱩᱭᱩᱜᱼᱟ᱾ ᱛᱚ ᱥᱮᱱ ᱢᱟ ᱥᱮᱱ ᱞᱮᱱ ᱛᱟᱦᱮᱱᱟᱞᱤᱧ, ᱮᱛᱚ ᱫᱟᱜᱮᱜᱼᱟᱭ ᱱᱚᱣᱟ ᱫᱟᱜ ᱫᱤᱱ, ᱢᱟᱱᱮ ᱵᱟᱰᱟᱭ ᱜᱮᱭᱟᱵᱚᱱ, ᱩᱰᱩᱠ ᱥᱚᱢᱚᱭ ᱫᱟᱜ, ᱨᱩᱣᱟᱹᱲ ᱥᱚᱢᱚᱭ ᱫᱟᱜ, ᱟᱨ ᱨᱩᱣᱟᱹᱲ ᱥᱚᱢᱚᱭ ᱮᱢᱚᱱ ᱦᱩᱭᱱᱟ, ᱢᱟᱱᱮ ᱩᱱᱤ ᱵᱟᱭ ᱵᱟᱰᱟᱭᱟ, ᱮᱢᱚᱱ ᱮᱠᱴᱟ ᱦᱚᱨᱛᱮ ᱟᱹᱜᱩ ᱠᱟᱭ, ᱯᱩᱨᱟᱹ ᱫᱟᱜ ᱡᱚᱢᱟ ᱟᱠᱟᱱᱟ, ᱯᱩᱨᱟᱹ ᱡᱚᱛᱚ ᱫᱟᱜ ᱱᱚᱣᱟ ᱵᱷᱤᱛᱨᱤ ᱨᱮ ᱵᱚᱞᱚᱭᱮᱱᱟ᱾ ᱛᱚ ᱱᱤᱛᱚᱜ ᱢᱤᱫᱴᱮᱡ ᱢᱤᱫᱴᱮᱡ ᱛᱮ ᱠᱷᱩᱞᱟᱹ ᱠᱟᱛᱮ ᱧᱮᱞ ᱦᱩᱭᱩᱜᱼᱟ ᱫᱟᱜ ᱠᱚ ᱵᱚᱞᱚ ᱠᱟᱱᱟ ᱥᱮ ᱵᱟᱝᱟ᱾ ᱡᱚᱫᱤᱭᱳ ᱡᱚᱛᱚ ᱯᱮᱠᱮᱴ ᱨᱮᱜᱮ ᱢᱮᱱᱟᱜᱼᱟ, ᱡᱮᱦᱮᱛᱩ ᱨᱤᱞᱟᱭᱮᱱᱥ ᱠᱷᱚᱱ ᱜᱮ ᱦᱟᱛᱟᱣ ᱟᱠᱟᱱᱟ᱾ ᱛᱚ ᱱᱚᱝᱠᱟ ᱜᱨᱚᱥᱟᱨᱤ ᱟᱭᱴᱮᱢ ᱜᱮ ᱟᱹᱜᱩ ᱥᱮᱱ ᱦᱩᱭ ᱞᱮᱱᱟ, ᱞᱚᱦᱚᱫ ᱪᱟᱵᱟᱭᱮᱱᱟᱞᱤᱧ ᱡᱚᱛᱚ᱾ ᱵᱟᱝ, ᱫᱟᱜ ᱵᱟᱝ ᱵᱚᱞᱚ ᱠᱟᱱᱟ᱾ ᱵᱟᱝ ᱵᱚᱞᱚ ᱠᱟᱱᱟ? ᱵᱷᱤᱛᱤᱨ ᱨᱮᱫᱚ ᱵᱟᱝ ᱵᱚᱞᱚ ᱠᱟᱱᱟ᱾ ᱚ᱾ ᱵᱮᱜᱽᱴᱟ ᱣᱟᱴᱟᱨ ᱯᱨᱩᱯᱷ ᱵᱮᱜᱽ᱾ ᱚᱱᱟ ᱠᱷᱟᱹᱛᱤᱨ ᱛᱮ ᱵᱟᱧᱪᱟᱣ ᱮᱱᱟ᱾ ᱟᱨ ᱪᱮᱫ ᱢᱮᱱᱟᱜᱼᱟ? ᱡᱤᱞ᱾ ᱚ, ᱱᱚᱣᱟ ᱨᱮ ᱡᱤᱞ ᱢᱮᱱᱟᱜᱼᱟ᱾ ᱡᱤᱞ ᱟᱵᱟᱨ ᱚᱱᱟ ᱰᱨᱮᱱ ᱫᱟᱜ ᱠᱚ ᱵᱟᱝ ᱵᱚᱞᱚ ᱠᱟᱱᱟ ᱛᱚ ᱡᱤᱞ ᱨᱮ? ᱟᱹᱰᱤ ᱪᱮᱦᱨᱟ ᱯᱩᱨᱟᱹ ᱠᱚᱦᱲᱟ ᱩᱛᱟᱹᱨᱚᱜᱼᱟ᱾ ᱟᱨ ᱱᱚᱣᱟ ᱢᱤᱫᱴᱟᱝ ᱫᱚᱦᱤ ᱯᱮᱠᱮᱴ, ᱢᱤᱫᱴᱟᱝ ᱛᱚᱣᱟ, ᱱᱮᱛᱟᱨ ᱫᱤᱱ ᱱᱚᱣᱟ ᱢᱟᱥᱴ ᱪᱟᱹᱞᱩᱜ ᱠᱟᱱᱟ᱾ ᱟᱨ ᱱᱚᱝᱠᱟ ᱴᱩᱠᱴᱟᱠ ᱟᱭᱴᱮᱢ ᱠᱚ ᱟᱹᱜᱩ ᱠᱟᱜ ᱞᱤᱧ, ᱡᱟ ᱡᱟ ᱞᱟᱜᱟᱜᱼᱟ ᱢᱤᱫᱴᱟᱝ ᱥᱚᱝᱥᱟᱨ ᱨᱮ ᱰᱮᱞᱤ ᱵᱮᱥᱤᱥ ᱨᱮ᱾ ᱫᱟᱜ ᱵᱟᱝ ᱧᱩᱨᱩᱜ ᱠᱟᱱᱟ, ᱵᱮᱥ ᱜᱮ ᱦᱩᱭᱩᱜ ᱠᱟᱱᱟ᱾ ᱮᱭ ᱡᱮ ᱟᱢ ᱞᱟᱹᱜᱤᱫ ᱜᱤᱯᱷᱴ᱾ ᱚᱱᱟ ᱤᱧᱟᱹᱜ ᱜᱮ ᱤᱭᱩᱡᱽ ᱮᱫ ᱪᱟᱵᱟᱭᱮᱫ ᱛᱤᱧᱟᱹ᱾ ᱱᱟ, ᱢᱟᱱᱮ ᱮᱠᱪᱩᱭᱮᱞᱤ ᱱᱚᱣᱟ ᱫᱚ ᱠᱚᱲᱟ ᱜᱮ ᱤᱭᱩᱡᱽ ᱜᱮᱭᱟ ᱠᱚ, ᱠᱤᱱᱛᱩ ᱱᱚᱣᱟ ᱥᱳᱱᱟ ᱤᱭᱩᱡᱽ ᱜᱮᱭᱟᱭ, ᱛᱚ ᱤᱧ ᱦᱚᱸ ᱠᱩᱥᱤ ᱜᱤᱭᱟᱹᱧ, ᱛᱚ ᱤᱧ ᱦᱚᱸ ᱤᱭᱩᱡᱽ ᱜᱤᱭᱟᱹᱧ᱾ ᱱᱤᱭᱟᱹ ᱵᱟᱨ ᱫᱚ ᱤᱧ ᱱᱟᱣᱟᱱᱟᱜ ᱢᱤᱫᱴᱟᱝ ᱠᱤᱨᱤᱧ ᱟᱹᱜᱩ ᱠᱟᱹᱧ, ᱟᱫᱚ ᱵᱟᱝ᱾ ᱟᱪᱪᱷᱟ, ᱛᱚ ᱦᱟᱸᱰᱮ ᱢᱮᱱᱟᱜ ᱜᱮᱛᱟᱭᱟ, ᱦᱟᱱᱮ, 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 ᱠᱤᱱᱛᱩ ᱚᱱᱟ ᱪᱟᱵᱟ ᱟᱠᱟᱱᱟ, ᱱᱤᱵᱷᱤᱭᱟ ᱨᱮᱱᱟᱜ ᱫᱚ ᱪᱟᱵᱟ ᱟᱠᱟᱱᱟ᱾ ᱱᱚᱣᱟ ᱫᱚ ᱪᱮᱫ ᱠᱟᱱᱟ ᱤᱧ ᱦᱚᱸ ᱵᱟᱝ ᱵᱟᱰᱟᱭᱤᱧ, ᱟᱹᱜᱩ ᱛᱮ ᱟᱹᱜᱩ ᱠᱟᱹᱧ, ᱯᱷᱟᱥᱴ ᱴᱟᱭᱤᱢ ᱤᱭᱩᱡᱽ ᱟᱹᱧ᱾ ᱵᱟᱥ᱾ ᱛᱚ ᱡᱚᱛᱚ ᱪᱟᱵᱟᱭᱮᱱᱟ, ᱱᱚᱣᱟ ᱠᱚᱜᱮ ᱟᱹᱜᱩ ᱦᱩᱭ ᱠᱟᱱᱟ᱾ ᱢᱤᱫ ᱡᱮᱠᱷᱟ ᱫᱮᱠᱷᱟᱭ ᱯᱮ, ᱢᱤᱫᱴᱮᱱ ᱢᱤᱫᱴᱮᱱ ᱠᱟᱛᱮ ᱫᱮᱠᱷᱟ ᱞᱮᱠᱷᱟᱱ ᱢᱟ ᱟᱹᱰᱤ ᱜᱟᱱ ᱴᱟᱭᱤᱢ ᱞᱟᱜᱟᱜᱼᱟ, ᱛᱚ ᱢᱤᱫ ᱡᱮᱠᱷᱟ ᱨᱮᱜᱮ ᱫᱮᱠᱷᱟᱭ ᱯᱮ᱾ ᱱᱚᱜᱼᱚᱭ ᱱᱩᱱᱟᱹᱜ ᱜᱟᱱ ᱡᱤᱱᱤᱥ ᱠᱚ ᱟᱹᱜᱩ ᱠᱟᱜ ᱞᱤᱧ, ᱡᱮᱜᱩᱞᱳ ᱵᱮᱥᱤᱠ ᱞᱟᱜᱟᱜ ᱜᱮᱭᱟ, ᱡᱮᱢᱚᱱ ᱦᱟᱨᱯᱤᱠ, ᱱᱚᱣᱟ ᱫᱚ ᱢᱚᱯ ᱞᱟᱹᱜᱤᱫ, ᱱᱚᱣᱟ ᱫᱚ ᱵᱟᱨᱛᱚᱱ ᱟᱹᱨᱩᱵ ᱞᱟᱹᱜᱤᱫ, ᱟᱨ ᱢᱮᱱ ᱦᱩᱭᱩᱜ ᱠᱟᱱᱟ ᱱᱚᱣᱟ ᱪᱟᱣᱞᱮ ᱟᱨ ᱱᱚᱣᱟ ᱫᱚ ᱰᱟᱹᱞᱤ᱾ ᱵᱟᱥ, ᱱᱚᱣᱟ ᱵᱟᱨᱭᱟ ᱛᱟᱦᱮᱸ ᱫᱚᱨᱠᱟᱨ ᱚᱲᱟᱜ ᱨᱮ, ᱡᱷᱚᱛᱚ ᱚᱲᱟᱜ ᱨᱮ᱾ ᱟᱨ ᱟᱹᱞᱤᱧᱟᱜ ᱪᱟᱣᱞᱮ ᱮᱭᱴᱩᱠᱩ ᱠᱷᱟᱱ ᱜᱮ ᱦᱩᱭᱩᱜᱼᱟ᱾ ᱛᱚ ᱦᱳᱭ, ᱛᱚ ᱱᱚᱝᱠᱟ ᱜᱮ ᱛᱟᱦᱮᱸ ᱪᱟᱣᱞᱮ ᱜᱮ ᱵᱚᱱᱫ ᱩᱛᱟᱹᱨ ᱟᱠᱟᱫ ᱞᱤᱧ᱾ ᱦᱳᱭ, ᱱᱚᱣᱟ ᱠᱚᱜᱮ ᱛᱟᱦᱮᱸ ᱞᱮᱱᱟ᱾ ᱛᱚ ᱪᱚᱞᱚ, ᱱᱚᱣᱟ ᱠᱚ ᱜᱩᱪᱷᱟᱹ ᱞᱟᱹᱜᱤᱫ, ᱛᱟᱨᱯᱚᱨ ᱦᱤᱡᱩᱜ ᱠᱟᱹᱱᱟᱹᱧ ᱦᱟᱸᱜ᱾ ᱛᱚ ᱯᱷᱨᱮᱥ ᱵᱟᱲᱟ ᱠᱟᱛᱮ ᱱᱩᱭ ᱢᱟ ᱱᱤᱛᱚᱜ ᱡᱚᱢ ᱫᱩᱲᱩᱵ ᱦᱩᱭ ᱠᱟᱱᱟᱭ, ᱟᱨ ᱤᱧ ᱦᱚᱸ ᱯᱷᱟᱴᱟᱯᱷᱟᱴ ᱵᱮᱱᱟᱣ ᱠᱤᱫᱤᱧ, ᱠᱟᱨᱚᱱ ᱦᱮᱱᱟᱝ ᱠᱷᱚᱱ ᱩᱱᱤ ᱞᱟᱸᱜᱟ ᱨᱮᱜᱮ ᱢᱮᱱᱟᱭᱟ, ᱠᱟᱹᱢᱤ ᱠᱟᱛᱮ ᱦᱮᱡ ᱠᱟᱱᱟᱭ᱾ ᱛᱚ ᱱᱤᱛᱚᱜ ᱡᱚᱢ ᱵᱟᱲᱟ ᱠᱟᱛᱮ ᱞᱚᱜᱚᱱ ᱜᱮ ᱡᱟᱹᱯᱤᱫᱟᱭ ᱱᱟᱦᱟᱜ᱾ ᱛᱚ ᱱᱚᱜᱼᱚᱭ ᱱᱚᱣᱟ ᱰᱟᱭᱮᱴ ᱨᱮᱥᱤᱯᱤ ᱛᱟᱭ, ᱟᱨ ᱥᱟᱶᱛᱮ ᱠᱟᱹᱴᱤᱡ ᱫᱚᱦᱤ, ᱱᱚᱣᱟ ᱫᱚ ᱰᱟᱭᱡᱮᱥᱴ ᱞᱟᱹᱜᱤᱫ᱾ ᱛᱟᱨᱯᱚᱨ ᱱᱤᱛᱚᱜ ᱡᱟᱹᱯᱤᱫ᱾ ᱵᱮᱥ ᱵᱩᱡᱷᱟᱹᱜᱼᱟ? ᱛᱚ ᱪᱚᱞᱚ, ᱟᱢ ᱢᱟ ᱮᱛᱚᱦᱚᱵ ᱵᱟᱝ ᱠᱚᱨᱟᱣ ᱠᱟᱢ, ᱛᱮᱦᱮᱧᱟᱜ ᱵᱞᱚᱜ ᱨᱮᱜᱮ ᱵᱟᱝ ᱛᱟᱦᱮᱸ ᱞᱮᱱᱟᱢ, ᱛᱚ ᱮᱴᱞᱤᱥᱴ ᱢᱩᱪᱟᱹᱫ ᱠᱟᱜ ᱢᱮ᱾ ᱦᱳᱭ, ᱟᱨ ᱩᱱᱤᱜᱮ ᱧᱟᱢᱮᱭᱟ ᱯᱮ᱾ ᱮᱠᱪᱩᱭᱮᱞᱤ ᱛᱤᱠᱤᱱ ᱵᱮᱲᱟ ᱦᱤᱡᱩᱜ ᱠᱟᱱ ᱛᱟᱦᱮᱱᱟᱹᱧ ᱛᱟᱞᱟᱨᱮ ᱡᱚᱢ ᱞᱟᱹᱜᱤᱫ, ᱛᱤᱠᱤᱱ ᱡᱚᱢ ᱞᱟᱹᱜᱤᱫ, ᱚᱱᱟ ᱦᱚᱸ ᱵᱟᱝ ᱦᱤᱡᱩᱜ ᱠᱟᱹᱱᱟᱹᱧ, ᱚᱱᱟ ᱥᱟᱶᱛᱮ ᱜᱮ ᱤᱫᱤ ᱛᱟᱨᱟᱭ ᱤᱧ᱾ ᱛᱚ ᱴᱳᱴᱟᱞᱤ ᱵᱟᱵᱚᱱ ᱫᱮᱠᱷᱟᱜ ᱠᱟᱱᱟ, ᱮᱠᱟᱛᱷᱚᱨᱮ ᱫᱮᱠᱷᱤ ᱥᱮᱭ ᱠᱟᱹᱢᱤ ᱠᱚ ᱪᱟᱵᱟ ᱵᱟᱲᱟ ᱠᱟᱛᱮ ᱜᱮ ᱮᱠᱟᱛᱷᱚᱨᱮ 5ᱴᱟ 6ᱴᱟ ᱨᱮ ᱦᱮᱡ ᱠᱟᱛᱮ ᱫᱮᱠᱷᱟᱜ ᱠᱟᱹᱱᱟᱹᱧ᱾ ᱛᱚ ᱢᱟ ᱛᱚᱵᱮ, ᱟᱫᱚ ᱡᱟᱹᱥᱛᱤ ᱵᱟᱝ ᱵᱳᱨᱤᱝ ᱦᱚᱪᱚ ᱯᱮᱭᱟᱹᱧ, ᱦᱩᱰᱤᱧ ᱥᱟ ᱢᱤᱫᱴᱤᱡ ᱵᱞᱚᱜ ᱛᱟᱦᱮᱸ ᱞᱮᱱᱟ᱾ ᱟᱥᱟᱭᱟᱹᱧ ᱱᱟ ᱵᱷᱤᱰᱤᱭᱳ ᱠᱩᱥᱤᱭᱟᱜ ᱯᱮ᱾ ᱢᱩᱪᱟᱹᱫ ᱨᱮ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱫᱚ ᱟᱞᱚᱯᱮ ᱦᱤᱲᱤᱧᱟ᱾ ᱚᱠᱚᱭ ᱠᱚᱯᱮ ᱱᱟᱣᱟ ᱦᱮᱡ ᱟᱠᱟᱱᱟ, ᱥᱟᱵᱥᱠᱨᱟᱭᱤᱵ ᱦᱚᱴᱚ ᱠᱟᱜ ᱯᱮ, ᱛᱟᱠᱤ ᱱᱟᱣᱟ ᱱᱟᱣᱟ ᱵᱷᱤᱰᱤᱭᱳ ᱦᱮᱡ ᱞᱮᱠᱷᱟᱱ ᱟᱯᱮ ᱱᱳᱴᱤᱯᱷᱤᱠᱮᱥᱚᱱ ᱪᱟᱞᱟᱜᱼᱟ᱾ ᱡᱚᱛᱚ ᱠᱚᱜᱮ ᱥᱟᱹᱜᱩᱱ ᱧᱤᱫᱟᱹ, ᱵᱮᱥ ᱨᱮ ᱛᱟᱦᱮᱸ ᱠᱚᱜ ᱯᱮ ᱟᱨ ᱫᱟᱜ ᱡᱟᱹᱯᱩᱫ ᱫᱤᱱ ᱨᱮ ᱡᱟᱹᱥᱛᱤ ᱦᱚᱲᱢᱚ ᱠᱚ ᱟᱞᱚᱯᱮ ᱠᱷᱟᱨᱟᱯᱟ, ᱱᱟᱯᱟᱭ ᱛᱮᱜᱮ ᱛᱟᱦᱮᱸ ᱠᱚᱜ ᱯᱮ᱾ ᱢᱟ ᱛᱚᱵᱮ ᱫᱮᱠᱷᱟᱜ ᱟᱵᱚᱱ ᱱᱮᱠᱥᱴ ᱵᱷᱤᱰᱤᱭᱳ ᱨᱮ᱾ ᱵᱟᱭ ᱵᱟᱭ, ᱴᱟᱴᱟ᱾